ᱟᱫᱚ ᱨᱟᱭᱥᱮᱱ ᱫᱟ ᱜᱮ ᱢᱟ ᱞᱟᱹᱭ ᱧᱚᱜ ᱟᱠᱚ ᱢᱮ ᱪᱮᱫ ᱞᱮᱠᱟ ᱵᱮᱥ ᱮᱱᱟᱢ ᱪᱮ ᱵᱟᱝᱟ, ᱡᱟᱸᱜᱟ ᱡᱟᱦᱟᱸ ᱨᱟᱹᱯᱩᱫ ᱞᱮᱱᱟᱢ ᱛᱟᱦᱮᱸᱫ᱾ ᱢᱟᱱᱮ 100% ᱠᱷᱚᱱᱟᱜ ᱛᱤᱱᱟᱹᱜ ᱯᱟᱨᱥᱮᱱᱴ ᱜᱟᱱ ᱴᱷᱤᱠ ᱮᱱᱟ ᱪᱮ ᱯᱩᱨᱟᱹ 100% ᱜᱮ? ᱟᱪᱪᱷᱟ, ᱢᱟ ᱞᱟᱹᱭ ᱧᱚᱜ ᱠᱟᱜ ᱢᱮ ᱪᱮᱫ ᱠᱚᱢ ᱠᱷᱮᱞ ᱟᱠᱟᱫᱼᱟ? कलकत्ता लीग ᱦᱩᱭᱱᱟ, ᱥᱚᱱᱛᱳᱥ ᱴᱨᱚᱯᱷᱤ ᱦᱩᱭᱱᱟ᱾ डुरांड कप खेल खत्म हो गया? अभी तो डुरांड कप खत्म हो गया भाई हम लोगों का। अच्छा, और आईएसएल खेल का थोड़ा आप एक्सपीरियंस थोड़ा बता दीजिए। ᱟᱨ ᱟᱹᱰᱤ ᱫᱤᱱ ᱯᱚᱨ ᱨᱚᱧᱡᱤᱛ ᱵᱚᱠᱚᱧ ᱥᱟᱞᱟᱜ ᱦᱚᱸ ᱧᱟᱯᱟᱢ ᱦᱩᱭᱩᱜ ᱠᱟᱱᱟ᱾ ᱪᱮᱫ ᱠᱚᱪᱚᱝ ᱟᱹᱲᱤᱥ ᱟᱠᱟᱱᱟ, ᱱᱮᱛᱟᱨ ᱢᱟ ᱵᱟᱭ ᱩᱭᱦᱟᱹᱨᱤᱧ ᱠᱟᱱᱟ, ᱥᱮᱫᱟᱭ ᱞᱮᱠᱟ ᱫᱩᱞᱟᱹᱲ ᱜᱮ ᱵᱟᱹᱪᱩᱜᱼᱟ᱾ ᱤᱧ ᱪᱮᱛᱟᱱ ᱨᱮ ᱯᱩᱨᱟᱹ ᱨᱟᱹᱜᱤ ᱟᱹᱲᱤᱥ ᱟᱠᱟᱱᱟᱢ ᱯᱟᱪᱷᱮ? ᱟᱢ ᱟᱹᱰᱤ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱟᱨ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 19 ᱛᱟᱹᱨᱤᱠᱷ ᱠᱟᱱᱟ, ᱢᱮᱱᱫᱚ ᱱᱟᱦᱟᱜ ᱢᱚᱝᱜᱚᱞᱵᱟᱨ ᱛᱟᱵᱚᱱ᱾ ᱟᱨ ᱴᱟᱭᱤᱢ ᱫᱚ ᱱᱟᱦᱟᱜ ᱥᱟᱰᱮᱭᱮᱱᱟ ᱜᱚᱴᱮ 10᱾ ᱟᱨ ᱟᱹᱰᱤ ᱥᱟᱺᱜᱤᱧ ᱫᱤᱥᱚᱢ ᱱᱟᱦᱟᱜ ᱱᱤᱛᱚᱜ ᱚᱰᱚᱠᱚᱜ ᱪᱮᱛᱟᱱ ᱨᱮ ᱢᱤᱱᱟᱹᱧᱟ, ᱯᱩᱨᱟᱹ ᱥᱟᱡ ᱥᱟᱯᱲᱟᱣ ᱨᱮᱰᱤ ᱦᱚᱸ ᱦᱩᱭᱱᱟ᱾ ᱟᱫᱚ ᱮᱱᱟᱝ ᱨᱮ ᱚᱰᱚᱠᱚᱜ ᱠᱟᱛᱷᱟ ᱛᱟᱵᱚᱱ, ᱮᱱᱟᱝ ᱵᱟᱹᱧ ᱚᱰᱚᱠ ᱫᱟᱲᱮᱭᱟᱜᱼᱟ, ᱮᱱᱟᱝ ᱫᱟᱜ ᱦᱚᱸ ᱧᱩᱨᱮᱜᱼᱟ ᱟᱨ ᱵᱚᱨᱥᱟᱛᱤ ᱦᱚᱸ ᱵᱟᱹᱧ ᱠᱤᱨᱤᱧ ᱟᱠᱟᱫᱼᱟ᱾ ᱟᱨ ᱫᱤᱱ ᱜᱮ ᱛᱟᱵᱚᱱ ᱵᱚᱨᱥᱟᱛᱤ ᱠᱤᱨᱤᱧ ᱠᱤᱨᱤᱧ, ᱵᱚᱨᱥᱟᱛᱤ ᱦᱚᱸ ᱵᱟᱹᱧ ᱠᱤᱨᱤᱧ ᱫᱟᱲᱮᱭᱟᱜ ᱠᱟᱱᱟ᱾ ᱛᱟᱞᱟᱨᱮᱧ ᱠᱷᱩᱵᱽᱨᱟᱹᱭᱮᱱᱟ ᱱᱟᱦᱟᱜ ᱛᱟᱵᱚᱱ ᱚᱱᱮ ᱚᱱᱠᱟ, ᱮᱱᱠᱷᱟᱱ ᱚᱸᱰᱮ ᱟᱹᱰᱤ ᱰᱷᱮᱨ ᱠᱟᱹᱢᱤ ᱠᱚ ᱯᱳᱥᱴᱯᱳᱱ ᱟᱠᱟᱱᱟ ᱤᱧᱟᱹᱜ ᱦᱚᱸ᱾ ᱢᱟᱱᱮ ᱪᱮᱫ ᱠᱟᱹᱢᱤ ᱦᱚᱸ ᱵᱟᱹᱧ ᱯᱩᱨᱩᱱ ᱫᱟᱲᱮᱭᱟᱜ ᱠᱟᱱᱟ, ᱟᱹᱰᱤ ᱢᱩᱥᱠᱤᱞᱮᱢ ᱵᱩᱡᱷᱟᱹᱣᱟ᱾ ᱟᱫᱚ ᱱᱤᱛᱚᱜ ᱫᱚ ᱱᱟᱦᱟᱜ ᱤᱧ ᱥᱮᱱᱚᱜ ᱠᱟᱱᱟ ᱛᱟᱵᱚᱱ, ᱢᱮᱱᱫᱚ ᱳᱰᱤᱥᱟ ᱫᱤᱥᱚᱢ ᱠᱷᱚᱱᱟᱜ ᱡᱷᱟᱲᱠᱷᱚᱸᱰ ᱫᱤᱥᱚᱢ ᱴᱟᱴᱟ ᱵᱟᱡᱟᱨ᱾ ᱟᱨ ᱪᱮᱫ ᱞᱟᱹᱠᱛᱤ ᱨᱤᱧ ᱥᱮᱱᱚᱜ ᱠᱟᱱᱟ, ᱚᱱᱟ ᱱᱟᱦᱟᱜ ᱯᱮ ᱴᱷᱤᱠᱟᱹᱭᱮᱫ ᱜᱮᱭᱟ ᱛᱟᱵᱚᱱ, ᱪᱮᱫᱟᱜ ᱥᱮ ᱢᱟᱲᱟᱝ ᱵᱷᱤᱰᱤᱭᱳ ᱨᱮᱦᱚᱸ ᱠᱤᱪᱷᱩ ᱟᱯᱮᱧ ᱞᱟᱹᱭ ᱟᱠᱟᱫ ᱯᱮ ᱜᱮᱭᱟ ᱱᱟᱦᱟᱜ, ᱵᱟᱲᱟᱭ ᱦᱚᱪᱚ ᱟᱠᱟᱫ ᱯᱮ ᱜᱤᱭᱟᱹᱧ᱾ ᱟᱫᱚ ᱛᱮᱦᱮᱧ ᱢᱟ ᱱᱟᱦᱟᱜ 19 ᱛᱟᱹᱨᱤᱠᱷ ᱠᱟᱱ ᱜᱮᱭᱟ ᱛᱟᱵᱚᱱ, ᱮᱱᱠᱷᱟᱱ ᱫᱚ ᱱᱟᱦᱟᱜ ᱟᱞᱮ ᱴᱮᱞᱠᱳ ᱥᱴᱮᱰᱤᱭᱟᱢ ᱨᱮ ᱛᱮᱦᱮᱧ ᱢᱮᱪ ᱢᱮᱱᱟᱜᱼᱟ, ᱡᱟᱦᱟᱸ ᱯᱳᱥᱴᱯᱳᱱ ᱞᱮᱱᱟ ᱡᱮᱮᱥᱮ ᱞᱤᱜᱽ᱾ ᱟᱫᱚ ᱛᱮᱦᱮᱧ ᱠᱷᱚᱱᱟᱜ ᱱᱟᱦᱟᱜ ᱥᱴᱟᱨᱴᱤᱝᱚᱜ ᱠᱟᱱᱟ ᱛᱟᱵᱚᱱ᱾ ᱟᱫᱚ ᱛᱮᱦᱮᱧ ᱱᱟᱦᱟᱜ ᱟᱞᱮ ᱴᱟᱴᱟ ᱢᱳᱴᱚᱨᱥ ᱵᱷᱟᱨᱥᱮᱥ ᱥᱯᱳᱨᱴᱤᱝ ᱠᱞᱟᱵᱽ ᱡᱟᱢᱥᱮᱫᱽᱯᱩᱨ᱾ ᱟᱫᱚ ᱛᱮᱦᱮᱧᱟᱜ ᱢᱮᱪ ᱜᱮ ᱱᱟᱦᱟᱜ ᱪᱮᱫ ᱞᱮᱠᱟᱜ ᱠᱟᱱᱟ, ᱵᱷᱤᱰᱤᱭᱳ ᱨᱮ ᱡᱚᱲᱟᱣ ᱛᱟᱦᱮᱱ ᱯᱮ, ᱵᱟᱲᱟᱭ ᱦᱚᱪᱚ ᱯᱮ᱾ ᱤᱱᱴᱟᱨᱮᱥᱴᱤᱝ ᱫᱷᱟᱨᱟ ᱵᱷᱤᱰᱤᱭᱳ ᱠᱚ ᱱᱟᱦᱟᱜ ᱦᱤᱡᱩᱜᱼᱟ ᱛᱟᱵᱚᱱ᱾ ᱟᱫᱚ ᱵᱟᱭᱤᱠ ᱛᱮᱜᱮᱧ ᱨᱮᱞᱟ ᱥᱮᱴᱮᱨᱚᱜᱼᱟ ᱤᱧ ᱦᱚᱸ ᱱᱟᱦᱟᱜ᱾ ᱟᱨ ᱱᱚᱣᱟ ᱨᱟᱹᱯᱩᱫ ᱨᱟᱹᱯᱩᱫ ᱵᱟᱭᱤᱠ ᱨᱟᱹᱯᱩᱫ ᱪᱟᱵᱟᱭᱮᱱᱟ ᱛᱟᱵᱚᱱ, ᱥᱤᱴ ᱠᱚ ᱚᱲᱮᱡ ᱟᱠᱟᱱᱟ, ᱱᱚᱣᱟ ᱦᱚᱸ ᱵᱟᱹᱧ ᱡᱩᱛᱨᱟᱹᱣ ᱫᱟᱲᱮᱭᱟᱜ ᱠᱟᱱᱟ, ᱟᱹᱰᱤ ᱢᱩᱥᱠᱤᱞᱮᱢ ᱵᱩᱡᱷᱟᱹᱣᱟ᱾ ᱟᱨ ᱚᱲᱟᱜ ᱨᱮᱫᱚ ᱚᱠᱚᱭ ᱦᱚᱸ ᱵᱟᱹᱪᱩᱜ ᱠᱚᱣᱟ, ᱡᱚᱛᱚ ᱵᱟᱹᱫᱽ ᱵᱟᱹᱭᱦᱟᱹᱲ ᱠᱚ ᱥᱮᱱ ᱟᱠᱟᱱᱟ, ᱟᱨ ᱚᱠᱚᱭᱤᱧ ᱞᱟᱹᱭ ᱟᱠᱚᱣᱟ? ᱟᱨ ᱱᱚᱣᱟ ᱚᱲᱟᱜ ᱤᱧ ᱵᱟᱹᱜᱤ ᱦᱚᱴᱚ ᱟᱠᱟᱱᱟ, ᱚᱲᱟᱜ ᱤᱧ ᱦᱚᱨᱦᱚ ᱞᱟᱜᱼᱟ ᱛᱟᱦᱮᱸᱫ ᱛᱟᱵᱚᱱ᱾ ᱟᱫᱚ ᱯᱩᱭᱥᱟᱹ ᱫᱷᱚᱱ ᱥᱚᱢᱯᱚᱛᱤ ᱴᱟᱠᱟ ᱯᱩᱭᱥᱟᱹ ᱠᱚ ᱩᱱᱟᱹᱜ ᱵᱟᱹᱪᱩᱜᱼᱟ, ᱟᱫᱚᱧ ᱵᱟᱹᱜᱤᱭᱟᱜ ᱠᱟᱱᱟ, ᱠᱩᱢᱵᱽᱲᱩ ᱜᱚᱫ ᱨᱮᱦᱚᱸ ᱠᱚ ᱪᱮᱫ ᱦᱚᱸ ᱵᱟᱝ ᱠᱟᱱᱟ᱾ ᱟᱫᱚ ᱴᱷᱤᱠ ᱜᱮᱭᱟ ᱛᱟᱵᱚᱱ, ᱱᱚᱜᱼᱚ ᱱᱚᱝᱠᱟ ᱫᱟᱜ ᱡᱟᱹᱯᱩᱫ ᱛᱮ ᱨᱟᱪᱟ ᱠᱚ ᱚᱵᱚᱥᱛᱟ ᱠᱷᱟᱨᱟᱯ ᱟᱠᱟᱫᱼᱟᱭ᱾ ᱟᱫᱚ ᱴᱷᱤᱠ ᱜᱮᱭᱟ, ᱤᱧ ᱦᱚᱧ ᱩᱴᱷᱟᱹᱣ ᱩᱛᱟᱹᱨᱚᱜᱼᱟ ᱵᱟᱭᱤᱠ ᱛᱮᱜᱮ᱾ A few moments later. ᱟᱨ ᱛᱟᱵᱚᱱ ᱡᱷᱟᱲᱠᱷᱚᱸᱰ ᱫᱤᱥᱚᱢ ᱴᱟᱴᱟ ᱵᱟᱡᱟᱨ ᱥᱮᱴᱮᱨ ᱠᱟᱛᱮ ᱯᱩᱨᱟᱹ ᱢᱮᱪ ᱧᱮᱞ ᱨᱮ ᱵᱤᱡᱤᱧ ᱛᱟᱦᱮᱸ ᱞᱮᱱᱟ᱾ ᱮᱱᱠᱷᱟᱱ ᱴᱟᱭᱤᱢ ᱫᱚ ᱱᱟᱦᱟᱜ ᱱᱤᱛᱚᱜ ᱥᱟᱰᱮ ᱠᱟᱱᱟ 6ᱴᱟ 12 ᱛᱟᱵᱚᱱ᱾ ᱟᱨ ᱛᱮᱦᱮᱧᱟᱜ ᱟᱞᱮ ᱥᱩᱢᱟᱹᱱ ᱢᱩᱞᱜᱟᱸᱣᱠᱚᱨ ᱥᱴᱮᱰᱤᱭᱟᱢ ᱨᱮ ᱴᱟᱴᱟ ᱢᱳᱴᱚᱨᱥ ᱟᱜ ᱢᱮᱪ ᱫᱚ ᱛᱟᱵᱚᱱ ᱟᱹᱰᱤ ᱞᱮᱴ ᱨᱮ ᱥᱴᱟᱨᱴᱤᱝ ᱟᱠᱟᱱᱟ᱾ ᱛᱮᱦᱮᱧ ᱱᱮᱛᱮ ᱫᱟᱜ ᱧᱚᱜ ᱠᱮᱜᱼᱟ ᱪᱮ, ᱮᱱᱠᱷᱟᱱ ᱢᱚᱭᱫᱟᱱ ᱯᱩᱨᱟᱹ ᱱᱚᱥᱚᱢ ᱧᱚᱜ ᱮᱱᱟ᱾ ᱮᱱᱠᱷᱟᱱ ᱟᱞᱮ ᱵᱚᱥᱮ ᱢᱮᱱᱮᱜᱼᱟ, ᱱᱚᱣᱟ ᱢᱚᱭᱫᱟᱱ ᱨᱮ ᱟᱨᱦᱚᱸ ᱡᱩᱫᱤ ᱢᱮᱪ ᱠᱷᱮᱞᱚᱜᱼᱟ, ᱮᱱᱠᱷᱟᱱ ᱢᱚᱭᱫᱟᱱ ᱟᱨᱦᱚᱸ ᱠᱷᱟᱨᱟᱯ ᱨᱮᱱᱟᱜ ᱥᱚᱢᱵᱷᱟᱵᱚᱱᱟ ᱢᱮᱱᱟᱜᱼᱟ᱾ ᱟᱫᱚ ᱚᱱᱟ ᱦᱤᱥᱟᱹᱵ ᱛᱮ ᱱᱟᱦᱟᱜ ᱮ ᱢᱮᱱᱮᱜᱼᱟ ᱡᱮ ᱢᱮᱪ ᱫᱚ ᱦᱟᱯᱮ ᱦᱩᱭᱩᱜᱼᱟ ᱪᱮ ᱵᱟᱝ᱾ ᱮᱱᱠᱷᱟᱱ ᱟᱹᱰᱤ ᱞᱟᱥᱴ ᱨᱮ ᱰᱤᱥᱤᱥᱚᱱ ᱮᱢ ᱠᱮᱜᱼᱟ ᱡᱮ ᱵᱟᱝᱟ, ᱴᱷᱤᱠ ᱜᱮᱭᱟ, ᱪᱟᱞᱚ ᱛᱚᱵᱮ ᱦᱩᱭᱩᱜ ᱜᱮᱭᱟ᱾ ᱟᱨ ᱢᱩᱞ ᱠᱟᱛᱷᱟ ᱦᱩᱭᱩᱜ ᱠᱟᱱᱟ, ᱱᱚᱝᱠᱟ ᱫᱟᱜᱟᱭ ᱟᱨ ᱫᱟᱜ ᱨᱮ ᱠᱷᱮᱞᱟᱢ ᱢᱚᱭᱫᱟᱱ ᱨᱮ, ᱮᱱᱠᱷᱟᱱ ᱫᱚ ᱢᱟ ᱢᱚᱭᱫᱟᱱ ᱢᱟ ᱠᱷᱟᱨᱟᱯᱚᱜ ᱜᱮᱭᱟ᱾ ᱟᱫᱚ ᱚᱱᱟ ᱢᱟ ᱟᱠᱚ ᱪᱮᱛᱟᱱ ᱨᱮᱜᱮ ᱪᱮᱫ ᱦᱤᱥᱟᱹᱵ ᱛᱮ ᱱᱟᱦᱟᱜ ᱵᱟᱭ ᱠᱷᱮᱞ ᱦᱚᱪᱚᱣᱟᱜ ᱠᱟᱱᱟ ᱛᱟᱦᱮᱸᱫ ᱟᱞᱮ ᱵᱚᱥ᱾ ᱟᱫᱚ ᱞᱟᱥᱴ ᱨᱮ ᱰᱤᱥᱤᱥᱚᱱ ᱮ ᱮᱢ ᱠᱮᱜᱼᱟ ᱡᱮ ᱴᱷᱤᱠ ᱜᱮᱭᱟ, ᱪᱟᱞᱚ ᱛᱚᱵᱮ ᱦᱩᱭᱩᱜ ᱜᱮᱭᱟ ᱱᱚᱣᱟ ᱢᱚᱭᱫᱟᱱ ᱨᱮ᱾ ᱟᱫᱚ ᱚᱱᱟ ᱦᱤᱥᱟᱹᱵ ᱛᱮ ᱱᱟᱦᱟᱜ ᱛᱟᱵᱚᱱ ᱱᱤᱛᱚᱜ ᱢᱟᱱᱮ 6ᱴᱟ 12 ᱦᱩᱭᱩᱜ ᱠᱟᱱ ᱨᱮᱦᱚᱸ ᱱᱤᱛᱚᱜ ᱦᱚᱸ ᱢᱮᱪ ᱟᱹᱣᱨᱤ ᱪᱟᱵᱟᱜᱼᱟ᱾ ᱟᱨ ᱵᱟᱹᱠᱤ ᱟᱠᱟᱱᱟ ᱢᱟᱱᱮ 5-10 ᱢᱤᱱᱤᱴ ᱯᱟᱠᱷᱟ ᱯᱟᱠᱷᱤ ᱵᱟᱹᱠᱤ ᱟᱠᱟᱱᱟ ᱱᱟᱦᱟᱜ, ᱴᱟᱭᱤᱢ ᱪᱟᱵᱟᱜ ᱪᱮᱛᱟᱱ ᱱᱟᱦᱟᱜ ᱢᱮᱱᱟᱜᱼᱟ ᱛᱟᱵᱚᱱ᱾ ᱟᱨ ᱟᱞᱮ ᱴᱟᱴᱟ ᱢᱳᱴᱚᱨᱥ ᱴᱤᱢ ᱫᱚ ᱱᱟᱦᱟᱜ 3ᱴᱤ ᱜᱳᱞ ᱨᱮ ᱱᱟᱦᱟᱜ ᱞᱤᱰ ᱢᱮᱱᱟᱜ ᱠᱚᱣᱟ ᱛᱟᱵᱚᱱ᱾ ᱟᱫᱚ ᱱᱚᱰᱮ ᱜᱮ ᱱᱟᱦᱟᱜ ᱟᱞᱮᱭᱟᱜ ᱤᱭᱟᱹ ᱢᱟ, ᱰᱨᱮᱥᱤᱝ ᱨᱩᱢ ᱢᱟ ᱱᱟᱦᱟᱜ ᱛᱟᱵᱚᱱ, ᱱᱚᱣᱟ ᱥᱩᱢᱟᱹᱱ ᱢᱩᱞᱜᱟᱸᱣᱠᱚᱨ ᱥᱴᱮᱰᱤᱭᱟᱢ, ᱢᱮᱱ ᱢᱟ ᱱᱟᱦᱟᱜ ᱴᱟᱴᱟ ᱢᱳᱴᱚᱨᱥ ᱥᱴᱮᱰᱤᱭᱟᱢ ᱫᱚ ᱱᱟᱦᱟᱜ ᱱᱚᱰᱮ ᱜᱮ ᱟᱞᱮ ᱰᱨᱮᱥᱤᱝ ᱨᱩᱢ᱾ ᱟᱫᱚ ᱰᱨᱮᱥᱤᱝ ᱠᱚᱫᱚ, ᱰᱨᱮᱥᱤᱝ ᱨᱩᱢ ᱨᱮᱜᱮ ᱱᱟᱦᱟᱜ ᱤᱧ ᱫᱚ ᱢᱤᱱᱟᱹᱧᱟ ᱛᱟᱵᱚᱱ᱾ ᱟᱨ ᱠᱚᱲᱟ ᱠᱚᱫᱚ ᱱᱤᱛᱚᱜ ᱮᱱᱮᱡ ᱱᱟᱦᱟᱜ ᱠᱚ ᱪᱟᱹᱞᱩ ᱟᱠᱟᱫ ᱜᱮᱭᱟ, ᱵᱟᱭ ᱪᱟᱵᱟ ᱟᱠᱟᱱ ᱜᱮᱭᱟ ᱠᱷᱮᱞ, ᱟᱹᱭᱩᱵ ᱤᱫᱤ ᱜᱚᱫᱚᱜ ᱠᱟᱱᱟ᱾ ᱟᱨ ᱱᱮᱛᱮ ᱨᱮ ᱱᱟᱦᱟᱜ ᱢᱮᱱᱟᱭᱟ ᱛᱟᱵᱚᱱ ᱨᱟᱭᱥᱮᱱ ᱫᱟ, ᱟᱨ ᱱᱮᱛᱮ ᱨᱮ ᱱᱟᱦᱟᱜ ᱢᱮᱱᱟᱭᱟ ᱟᱵᱚᱭᱤᱡ ᱚᱢᱨᱤᱛ ᱫᱟ, ᱢᱮᱱᱫᱚ ᱱᱟᱦᱟᱜ ᱰᱩᱨᱟᱱᱰ ᱠᱟᱯ ᱯᱞᱮᱭᱟᱨ ᱟᱨ ISL player ᱦᱚᱸ ᱱᱮᱛᱮ ᱨᱮ ᱱᱟᱦᱟᱜ ᱢᱮᱱᱟᱜᱼᱟ ᱚᱢᱨᱤᱛ ᱫᱟ᱾ इधर में अमृत दा, हमारा जाने माने रेफरी, और इधर में हमारा ISL player ᱢᱮᱱᱫᱚ ᱚᱢᱨᱤᱛ ᱜᱚᱯ, ᱟᱨ ᱩᱫᱷᱟᱨ ᱢᱮ ᱦᱮ ᱨᱟᱭᱥᱮᱱ ᱦᱟᱸᱥᱫᱟ᱾ ᱨᱟᱭᱥᱮᱱ ᱫᱟ, ᱡᱚᱦᱟᱨ ᱜᱮ᱾ ᱟᱨ ᱪᱮᱫ ᱞᱮᱠᱟ, ᱤᱱᱡᱩᱨᱤ ᱴᱷᱤᱠ ᱮᱱᱟ ᱪᱮ ᱵᱟᱝᱟ? ᱱᱤᱛᱚᱜ ᱫᱚ ᱯᱩᱨᱟᱹ ᱴᱷᱤᱠ ᱮᱱᱟ? ᱮᱱᱮᱡ ᱫᱟᱲᱮᱭᱟᱜ ᱟᱢ ᱪᱮ ᱵᱟᱝᱟ? ᱦᱳᱭ, ᱴᱷᱤᱠᱮᱱ ᱠᱷᱟᱱ ᱢᱟᱢ ᱮᱱᱮᱡ ᱢᱟ, ᱠᱷᱮᱞ ᱢᱟ ᱦᱩᱭᱩᱜ ᱜᱮᱭᱟ᱾ ᱟᱵᱚ ᱠᱷᱮᱞ ᱯᱞᱮᱭᱟᱨ ᱵᱟᱵᱚ ᱠᱷᱮᱞ ᱞᱮᱠᱷᱟᱱ ᱵᱟᱭ ᱜᱟᱱᱚᱜᱼᱟ᱾ ᱦᱳᱭ ᱛᱚ᱾ और अमृत दा, थोड़ा बोलिए। क्या बोलेंगे भाई, बोल। आप तो अभी तो बड़ा प्लेयर हो ना, ISL player हो। कभी नहीं हूँ भाई। और अमित दा, डुरांड कप खेल खत्म हो गया? अभी तो डुरांड कप खत्म हो गया भाई हम लोगों का। अच्छा। उसका तो एक्सपीरियंस थोड़ा बता दो। और इस बार ISL कब से स्टार्ट हो रहा है? अभी ISL का कुछ आया नहीं भाई अभी तक हम लोगों का। फिक्सचर कुछ नहीं आया है? नहीं, अभी तक कुछ। और ISL खेल का थोड़ा आप एक्सपीरियंस थोड़ा बता दीजिए। एक्सपीरियंस क्या बताएंगे भाई, सिर्फ नॉर्मल ही है भाई, गेम तो सब सेम ही होता है, ऐसा एक्सपीरियंस कुछ नहीं है। नाम ही भूल जा रहे हैं। अमृत इधर है, गोप इधर डांग है। हाँ, अमृत डांग। अमृत दा आज लेफ्ट रिसीव नहीं कर रहा है, आज थोड़ा मैनेजर पोस्ट में है आज, इसलिए। हाँ। मैनेजर नहीं, मैच देखने आ गया हम भी। अच्छा। हाँ। अच्छा, ठीक है। और वनडे तो पूरा चालू है? हाँ, वनडे। और आज क्यों जे लेफ्ट रिसीव आज नहीं किया? आज थोड़ा रेस्ट कर लिया। रेस्ट कर लिया है, अच्छा। एक सप्ताह से रेस्ट था ना, इसीलिए पूरा आज भी रेस्ट। अच्छा। नेक्स्ट मैच के लिए प्रिपरेशन कर रहे हैं। कल से है फिर। कल से? कल से मॉर्निंग में मैच है भोपाल में, तो सुन। अच्छा, ठीक है अमृत दा। ठीक। हाय कर दो। पूरा ले लिया वीडियो सब। हाँ, हाँ। ᱢᱮᱪ ᱱᱟᱦᱟᱜ ᱱᱚᱜᱼᱚ ᱱᱚᱝᱠᱟ ᱪᱟᱹᱞᱩ ᱟᱠᱟᱱ ᱜᱮᱭᱟ ᱱᱤᱛᱚᱜ ᱦᱚᱸ᱾ ᱢᱟᱱᱮ ᱟᱹᱭᱩᱵ ᱫᱚ ᱦᱟᱸᱜ ᱟᱹᱭᱩᱵ ᱩᱛᱟᱹᱨ ᱜᱚᱫ ᱮᱱᱟ, ᱞᱟᱭᱤᱴ ᱱᱟᱦᱟᱜ ᱡᱩᱞ ᱟᱠᱟᱱ ᱛᱮ ᱛᱟᱵᱚᱱ ᱢᱟᱱᱮ ᱩᱱᱟᱹᱜ ᱟᱹᱭᱩᱵ ᱱᱟᱦᱟᱜ ᱱᱚᱰᱮ ᱵᱟᱭ ᱴᱷᱤᱠᱟᱹ ᱜᱚᱫᱚᱜ ᱠᱟᱱᱟ᱾ ᱪᱟᱸᱫᱚ ᱠᱚᱫᱚᱭ ᱦᱟᱹᱥᱩᱨ ᱪᱟᱵᱟ ᱜᱚᱫ ᱮᱱᱟ᱾ ᱟᱨ ᱚᱱᱮ ᱚᱱᱠᱟ ᱱᱟᱦᱟᱜ ᱛᱮᱦᱮᱧ ᱢᱟ ᱞᱮᱴ ᱛᱮ ᱢᱮᱪ ᱮᱦᱚᱵ ᱞᱮᱱᱟ ᱪᱮ, ᱚᱱᱟ ᱦᱤᱥᱟᱹᱵ ᱛᱮ ᱱᱟᱦᱟᱜ ᱱᱚᱜᱼᱚ ᱱᱚᱝᱠᱟ ᱟᱹᱭᱩᱵ ᱮᱱ ᱦᱩᱭᱩᱜ ᱠᱟᱱ ᱨᱮᱦᱚᱸ ᱱᱟᱦᱟᱜ ᱢᱮᱪ ᱵᱟᱭ ᱪᱟᱵᱟ ᱟᱠᱟᱱᱟ ᱛᱟᱵᱚᱱ᱾ ᱟᱨ ᱛᱟᱵᱚᱱ JSA league ᱢᱟᱱᱮ ᱱᱟᱦᱟᱜ ᱟᱞᱮ ᱴᱟᱴᱟ ᱢᱳᱴᱚᱨᱥ ᱴᱤᱢᱟᱜ ᱯᱨᱚᱛᱷᱚᱢ ᱢᱮᱪ ᱨᱮ ᱢᱮᱱᱫᱚ ᱱᱟᱦᱟᱜ ᱨᱟᱭᱥᱮᱱ ᱫᱟ ᱱᱟᱦᱟᱜ ᱡᱟᱦᱟᱸ ᱤᱱᱡᱩᱨᱤ ᱞᱮᱱᱟᱭ ᱛᱟᱵᱚᱱ, ᱡᱟᱸᱜᱟ ᱱᱟᱦᱟᱜ ᱮ ᱨᱟᱹᱯᱩᱫ ᱞᱮᱱᱟ᱾ ᱟᱫᱚ ᱟᱹᱰᱤ ᱫᱤᱱ ᱯᱚᱨᱮ ᱨᱟᱭᱥᱮᱱ ᱫᱟ ᱥᱟᱞᱟᱜ ᱱᱟᱦᱟᱜ ᱛᱮᱦᱮᱧ ᱧᱟᱯᱟᱢ ᱦᱩᱭᱱᱟ᱾ ᱟᱨ ᱮᱠᱪᱩᱭᱮᱞᱤ ᱤᱧ ᱦᱚᱸ ᱦᱚᱲᱢᱚ ᱠᱷᱩᱵᱨᱟᱹ ᱰᱮᱢᱮᱡᱽ ᱤᱧ ᱛᱟᱦᱮᱱ ᱤᱫᱤ ᱛᱮ ᱱᱟᱦᱟᱜ ᱛᱟᱵᱚᱱ ᱢᱟᱱᱮ ᱨᱟᱭᱥᱮᱱ ᱫᱟ ᱴᱷᱮᱱ ᱦᱤᱨᱤ ᱦᱚᱸ ᱵᱟᱹᱧ ᱥᱮᱱ ᱫᱟᱲᱮᱭᱟᱫᱼᱟ᱾ ᱟᱨ ᱨᱟᱡᱩ ᱫᱟ ᱥᱟᱞᱟᱜ ᱜᱮ ᱱᱟᱦᱟᱜ ᱯᱨᱳᱜᱨᱟᱢ ᱞᱤᱧ ᱫᱚᱦᱚ ᱞᱮᱫᱼᱟ ᱡᱮ ᱨᱟᱭᱥᱮᱱ ᱫᱟ ᱴᱷᱮᱱ ᱞᱤᱧ ᱥᱮᱱᱚᱜ ᱢᱮᱱᱛᱮ ᱦᱤᱨᱤ ᱟᱹᱜᱩ, ᱮᱱᱠᱷᱟᱱ ᱤᱧ ᱦᱚᱸᱧ ᱰᱮᱢᱮᱡᱽ ᱮᱱᱟ ᱛᱟᱵᱚᱱ᱾ ᱟᱫᱚ ᱟᱹᱰᱤ ᱫᱤᱱ ᱯᱚᱨᱮ ᱱᱟᱦᱟᱜ ᱧᱟᱯᱟᱢ ᱦᱩᱭᱱᱟ ᱨᱟᱭᱥᱮᱱ ᱫᱟ ᱥᱟᱞᱟᱜ᱾ ᱟᱨ ᱱᱤᱛᱚᱜ ᱫᱚ ᱱᱟᱦᱟᱜ ᱨᱟᱭᱥᱮᱱ ᱫᱟ ᱜᱮᱵᱚ ᱠᱩᱞᱤᱭᱟ ᱪᱮᱫ ᱞᱮᱠᱟ ᱚᱱᱟ ᱡᱟᱸᱜᱟᱭ ᱵᱟᱡᱟᱣ ᱞᱮᱱᱟ, ᱪᱮᱫ ᱞᱮᱠᱟ ᱯᱷᱤᱴ ᱮᱱᱟᱭ ᱪᱮ ᱵᱟᱝᱟ᱾ ᱟᱨ ᱯᱷᱮᱱ ᱯᱷᱚᱞᱳᱭᱤᱝ ᱠᱚᱦᱚᱸ ᱵᱚᱦᱩᱛ ᱠᱚ ᱠᱩᱞᱤ ᱠᱟᱱᱟ, ᱟᱨ ᱨᱟᱭᱥᱮᱱ ᱫᱟ ᱟᱡ ᱡᱟᱸᱜᱟᱭ ᱨᱟᱹᱯᱩᱫ ᱞᱮᱱᱟ, ᱪᱮᱫ ᱞᱮᱠᱟ ᱵᱮᱥ ᱮᱱᱟᱭ ᱪᱮ ᱵᱟᱭ ᱵᱮᱥ ᱟᱠᱟᱱᱟ᱾ ᱟᱫᱚ ᱨᱟᱭᱥᱮᱱ ᱫᱟ ᱜᱮ ᱢᱟ ᱞᱟᱹᱭ ᱧᱚᱜ ᱟᱠᱚ ᱢᱮ, ᱪᱮᱫ ᱞᱮᱠᱟ ᱵᱮᱥ ᱮᱱᱟᱢ ᱪᱮ ᱵᱟᱝᱟ, ᱡᱟᱸᱜᱟ ᱡᱟᱦᱟᱸ ᱨᱟᱹᱯᱩᱫ ᱞᱮᱱᱟᱢ ᱛᱟᱦᱮᱸᱫ᱾ ᱱᱤᱛᱚᱜ ᱫᱚᱧ ᱵᱮᱥ ᱮᱱᱟ᱾ ᱟᱨ ᱟᱯᱮᱭᱟᱜ ᱯᱟᱞᱮ ᱱᱚᱣᱟ ᱢᱮᱱᱟᱠᱚ ᱥᱮ ᱪᱮᱫ ᱫᱩᱣᱟ, ᱚᱱᱟ ᱫᱩᱣᱟ ᱠᱚᱛᱮ ᱜᱮ ᱯᱟᱞᱮ ᱟᱹᱰᱤ ᱞᱚᱜᱮᱧ ᱵᱮᱥ ᱮᱱᱟ᱾ ᱟᱨ ᱠᱷᱮᱞᱟᱹᱧ ᱱᱟᱦᱟᱜ ᱟᱹᱰᱤ ᱞᱚᱜᱮ᱾ ᱱᱚᱜᱼᱚ ᱱᱚᱝᱠᱟ ᱜᱮ, ᱚᱱᱟ ᱞᱟᱹᱜᱤᱫ ᱛᱮᱦᱮᱧ ᱫᱚ ᱴᱤᱢ ᱥᱟᱶ ᱦᱮᱡ ᱮᱱᱟ, ᱢᱮᱱᱮᱡᱟᱨ ᱦᱚᱸ ᱢᱮᱱᱮᱫᱼᱟ ᱠᱤ ᱦᱮᱡ ᱧᱚᱜᱚᱜ ᱢᱮ, ᱦᱮᱡ ᱧᱚᱜᱚᱜ ᱢᱮ, ᱟᱹᱰᱤ ᱠᱚ ᱩᱭᱦᱟᱹᱨᱮᱫ ᱢᱮᱭᱟ ᱴᱤᱢ ᱠᱚ᱾ ᱦᱳᱭ, ᱦᱳᱭ᱾ ᱛᱚ ᱢᱮᱱᱠᱷᱟᱱ ᱪᱚᱞᱚᱧ ᱠᱷᱮᱞ ᱦᱤᱡᱩᱜᱼᱟ ᱛᱮᱦᱮᱧ ᱫᱚ᱾ ᱟᱨ ᱴᱤᱢ ᱥᱟᱞᱟᱜ, ᱦᱳᱭ, ᱟᱨ ᱴᱤᱢ ᱥᱟᱞᱟᱜ ᱮᱢ ᱛᱟᱦᱮᱸ ᱧᱚᱜ ᱠᱚᱜ ᱠᱷᱟᱱ, ᱢᱟᱱᱮ ᱩᱱᱠᱩ ᱯᱞᱮᱭᱟᱨ ᱠᱚ ᱡᱟᱦᱟᱸ ᱛᱤᱱᱟᱹᱜ ᱠᱚ ᱠᱷᱮᱞᱟ, ᱩᱱᱠᱩ ᱫᱤᱞ ᱫᱟᱲᱮ ᱫᱷᱟᱨᱟ ᱠᱚ ᱵᱩᱡᱷᱟᱹᱣ ᱧᱚᱜᱟ᱾ ᱟᱹᱰᱤ ᱫᱟᱲᱮ ᱠᱚ ᱵᱩᱡᱷᱟᱹᱣᱟ, ᱪᱤᱠᱟᱹᱛᱮ ᱤᱧ ᱟᱠᱚ ᱦᱤᱥᱟᱹᱵ ᱛᱮ ᱤᱧ ᱥᱤᱱᱤᱭᱟᱨ ᱦᱚᱸᱧ ᱥᱤᱱᱤᱭᱟᱨ ᱜᱮᱭᱟ, ᱛᱚ ᱠᱷᱚᱡᱤᱧ ᱜᱮᱭᱟ ᱠᱚ᱾ ᱦᱳᱭ, ᱦᱳᱭ᱾ ᱫᱟᱫᱟ ᱢᱮᱱᱛᱮ᱾ ᱦᱳᱭ, ᱟᱫᱚ ᱨᱟᱭᱥᱮᱱ ᱫᱟ ᱱᱟᱜ ᱦᱮᱡ ᱮᱱᱟ, ᱟᱨ ᱵᱚᱥ ᱦᱚᱸᱭ ᱢᱮᱱᱮᱫ ᱜᱮᱭᱟ ᱛᱟᱦᱮᱸᱫ ᱦᱤᱡᱩᱜ ᱢᱮᱜᱮ ᱨᱟᱭᱥᱮᱱ ᱫᱟ ᱦᱚᱸ, ᱟᱨ ᱤᱧ ᱦᱚᱸ ᱵᱚᱥᱟᱜ ᱢᱮᱱ ᱠᱷᱟᱹᱛᱤᱨ ᱛᱮᱜᱮ ᱱᱟᱜ ᱤᱧ ᱦᱚᱸᱧ ᱥᱮᱴᱮᱨ ᱟᱠᱟᱱᱟ᱾ ᱟᱫᱚ ᱟᱹᱞᱤᱧ ᱟᱹᱞᱤᱧ ᱫᱚ ᱱᱟᱦᱟᱜ ᱮᱠᱥᱴᱨᱟ ᱢᱟᱱᱮ ᱤᱭᱟᱹ ᱨᱮ ᱵᱟᱱᱟ ᱦᱚᱲ ᱱᱟᱦᱟᱜ, ᱤᱧ ᱢᱟ ᱨᱩᱣᱟᱹ ᱛᱮ ᱟᱨ ᱱᱩᱭ ᱱᱟᱦᱟᱜ ᱤᱱᱡᱩᱨᱤ ᱛᱮ ᱱᱟᱦᱟᱜ ᱚᱠᱚᱭ ᱦᱚᱸ ᱵᱟᱹᱞᱤᱧ ᱠᱷᱮᱞ ᱞᱟᱜᱼᱟ᱾ ᱟᱫᱚ ᱟᱹᱰᱤ ᱞᱚᱜᱚᱱ ᱜᱮ, ᱦᱳᱭ, ᱫᱟᱬᱟ ᱵᱟᱲᱟ ᱞᱮᱠᱟ ᱜᱮ ᱱᱟᱦᱟᱜ ᱞᱤᱧ ᱦᱮᱡ ᱞᱮᱱᱟ᱾ ᱛᱚ ᱟᱹᱰᱤ ᱞᱚᱜᱚᱱ ᱜᱮ ᱱᱟᱦᱟᱜ ᱢᱟᱫᱟᱨ ᱨᱮᱞᱤᱧ ᱠᱷᱮᱞᱟ᱾ ᱟᱨ ᱨᱟᱭᱥᱮᱱ ᱫᱟ ᱦᱚᱸ ᱱᱤᱛᱚᱜ ᱟᱹᱰᱤ ᱞᱚᱜᱚᱱᱮ ᱠᱷᱮᱞᱟ ᱛᱟᱵᱚᱱ᱾ ᱟᱨ ᱱᱤᱛᱚᱜ ᱯᱩᱨᱟᱹᱯᱩᱨᱤ ᱯᱷᱤᱴ ᱩᱛᱟᱹᱨ ᱮᱱᱟ ᱛᱚ? ᱦᱳᱭ, ᱢᱟᱱᱮ ᱯᱟᱠᱟ, ᱢᱟᱱᱮ 100% ᱠᱷᱚᱱᱟᱜ ᱛᱤᱱᱟᱹᱜ ᱯᱟᱨᱥᱮᱱᱴ ᱵᱮᱱ ᱴᱷᱤᱠ ᱮᱱᱟ? ᱪᱮ ᱯᱩᱨᱟᱹ 100% ᱜᱮ? ᱯᱩᱨᱟᱹ ᱱᱤᱛᱚᱜ ᱢᱟᱱᱮ ᱢᱚᱱᱮ ᱛᱮᱢᱟ 100% ᱠᱟᱱᱟ᱾ ᱟᱨ ᱱᱤᱛᱚᱜ ᱥᱚᱢᱚᱭ ᱦᱟᱛᱟᱣᱟᱭ ᱠᱟᱹᱡ, ᱯᱨᱮᱠᱴᱤᱥ ᱵᱟᱲᱟ ᱦᱩᱭᱩᱜᱼᱟ, ᱥᱴᱨᱮᱝᱛᱷ ᱟᱣᱩᱴ ᱟᱠᱟᱱᱟ᱾ ᱦᱳᱭ, ᱦᱳᱭ, ᱦᱳᱭ᱾ ᱛᱷᱚᱲᱟ ᱥᱟ ᱚᱱᱟ ᱨᱮ ᱠᱟᱹᱢᱤ ᱦᱩᱭᱩᱜᱼᱟ, ᱚᱱᱟ ᱪᱮᱛᱟᱱ ᱨᱮ᱾ ᱦᱳᱭ, ᱤᱥᱠᱮ ᱵᱟᱫ ᱠᱷᱮᱞ ᱜᱟᱱᱚᱜᱼᱟ᱾ ᱦᱳᱭ, ᱟᱹᱰᱤ ᱫᱤᱱ ᱩᱛᱟᱹᱨ ᱨᱮᱥᱴ ᱦᱩᱭᱱᱟ ᱥᱮ, ᱮᱱᱠᱷᱟᱱ ᱱᱤᱛᱚᱜ ᱯᱨᱮᱠᱴᱤᱥ ᱦᱚᱸ ᱱᱤᱦᱟᱹᱛᱤ ᱫᱚᱨᱠᱟᱨ ᱜᱮ᱾ ᱯᱨᱮᱠᱴᱤᱥ ᱪᱟᱵᱟ ᱟᱠᱟᱱᱟ, ᱡᱤᱢ ᱵᱟᱝ ᱜᱮ, ᱢᱟᱱᱮ ᱯᱩᱨᱟᱹ ᱥᱴᱨᱮᱝᱛᱷ ᱜᱮ ᱟᱣᱩᱴ ᱟᱠᱟᱱᱟ᱾ ᱟᱪᱪᱷᱟ᱾ ᱮᱱᱠᱷᱟᱱ ᱱᱤᱛᱚᱜ ᱱᱟᱜ ᱯᱨᱮᱠᱴᱤᱥ ᱠᱚ ᱠᱚᱨᱟᱣ ᱵᱟᱲᱟ ᱠᱟᱛᱮ ᱱᱟᱜ ᱱᱤᱛᱚᱜ ᱱᱟᱜ ᱢᱚᱭᱫᱟᱱ ᱨᱮ ᱱᱟᱜ ᱟᱬᱜᱚᱱᱟ ᱨᱟᱭᱥᱮᱱ ᱫᱟ᱾ ᱟᱨ ᱡᱟᱱᱮ ᱢᱟᱱᱮ ᱢᱮᱱ ᱫᱚ ᱱᱟᱜ ᱠᱷᱮᱞ ᱦᱚᱸ ᱵᱚᱦᱩᱛ ᱜᱮ ᱠᱷᱮᱞ ᱟᱠᱟᱜᱼᱟ, ᱢᱟᱱᱮ ᱟᱭ ᱞᱤᱜᱽ ᱠᱚᱭ ᱠᱷᱮᱞ ᱟᱠᱟᱜᱼᱟ, ᱥᱚᱱᱛᱳᱥ ᱴᱨᱚᱯᱷᱤ ᱠᱚᱭ ᱠᱷᱮᱞ ᱟᱠᱟᱜᱼᱟ, ᱟᱨ ᱵᱚᱦᱩᱛ ᱜᱮ ᱠᱷᱮᱞ ᱟᱠᱟᱜᱼᱟ᱾ ᱟᱫᱚ ᱟᱪᱪᱷᱟ, ᱢᱟ ᱞᱟᱹᱭ ᱧᱚᱜ ᱠᱟᱜ ᱢᱮ ᱪᱮᱫ ᱠᱚᱢ ᱠᱷᱮᱞ ᱟᱠᱟᱜᱼᱟ? ᱵᱟᱰᱟᱭᱟᱠᱚ ᱟᱹᱰᱤ ᱦᱚᱲ ᱫᱚ ᱠᱤ ᱢᱟᱱᱮ ᱠᱟᱞᱠᱟᱛᱟ ᱞᱤᱜᱽ ᱦᱩᱭᱱᱟ, ᱥᱚᱱᱛᱳᱥ ᱴᱨᱚᱯᱷᱤ ᱦᱩᱭᱱᱟ, ᱟᱭ ᱞᱤᱜᱽ ᱦᱩᱭᱱᱟ, ᱢᱟᱱᱮ ᱱᱤᱭᱟᱹ ᱠᱚ ᱠᱷᱮᱞ ᱨᱮᱱᱟᱜ ᱤᱭᱟᱹᱧ ᱧᱟᱢ ᱟᱠᱟᱫᱼᱟ᱾ ᱡᱟᱦᱟᱸ ᱛᱤᱥ ᱠᱷᱚᱱᱤᱧ ᱠᱷᱮᱞ ᱠᱟᱱᱟ᱾ ᱦᱳᱭ ᱛᱚ, ᱚᱱᱟ ᱢᱟᱱᱮ ᱵᱮᱥ ᱜᱮ ᱡᱟᱨᱱᱤ ᱛᱟᱦᱮᱸ ᱠᱟᱱᱟ᱾ ᱠᱟᱞᱠᱟᱛᱟ ᱞᱤᱜᱽ ᱦᱩᱭᱱᱟ, ᱟᱨ ᱱᱚᱣᱟ ᱟᱭ ᱞᱤᱜᱽ ᱦᱩᱭᱱᱟ, ᱯᱷᱤᱨ JSA league ᱢᱟ ᱱᱚᱰᱮ ᱦᱳᱢ ᱨᱮᱜᱮ ᱦᱩᱭᱩᱜᱼᱟ᱾ ᱮᱱᱠᱷᱟᱱ ᱞᱟᱜᱽᱵᱷᱟᱜᱽ ᱟᱹᱰᱤ ᱵᱮᱥ ᱡᱟᱨᱱᱤ ᱜᱮ ᱛᱟᱦᱮᱸ ᱠᱟᱱᱟ᱾ ᱯᱟᱨ ᱱᱚᱣᱟ ᱤᱭᱟᱹ ᱠᱟᱱᱟ, ᱯᱟᱨᱴ ᱠᱟᱱᱟ ᱥᱮ ᱱᱚᱣᱟ ᱤᱱᱡᱩᱨᱤ ᱠᱚ, ᱱᱚᱣᱟ ᱯᱷᱩᱴᱵᱚᱞ ᱨᱮ᱾ ᱦᱳᱭ, ᱦᱳᱭ᱾ ᱚᱠᱟ ᱚᱠᱟ ᱡᱚ ᱟᱹᱰᱤ ᱦᱮᱵᱤ ᱤᱱᱡᱩᱨᱤ ᱪᱟᱞᱟᱣ ᱜᱚᱫᱚᱜᱼᱟ, ᱚᱠᱟ ᱡᱚ ᱫᱚ ᱱᱚᱝᱠᱟ ᱱᱚᱨᱢᱟᱞ ᱤᱱᱡᱩᱨᱤ ᱦᱩᱭᱩᱜ ᱠᱟᱱ᱾ ᱟᱫᱚ ᱚᱱᱟ ᱨᱮᱥᱴ ᱢᱮᱱ ᱠᱟᱱᱟ, ᱟᱨ ᱨᱤᱦᱮᱵ ᱠᱚ ᱵᱮᱥᱚᱜ ᱞᱟᱹᱜᱤᱫ ᱟᱹᱰᱤ ᱠᱤᱪᱷᱩ ᱢᱚᱛᱞᱚᱵ ᱯᱮᱥᱮᱱᱥ ᱫᱚᱦᱚ ᱦᱩᱭᱩᱜᱼᱟ᱾ ᱦᱳᱭ, ᱦᱳᱭ᱾ ᱢᱩᱞ ᱠᱟᱛᱷᱟ ᱦᱩᱭᱩᱜ ᱠᱟᱱᱟ, ᱯᱞᱮᱭᱟᱨ ᱫᱚ ᱟᱹᱰᱤ ᱫᱤᱱ ᱜᱮᱵᱚ ᱠᱷᱮᱞ ᱫᱚ, ᱟᱫᱚ ᱱᱚᱜᱼᱚ ᱱᱚᱝᱠᱟ ᱤᱱᱡᱩᱨᱤ ᱠᱚ ᱦᱩᱭᱩᱜ ᱠᱷᱟᱱ ᱡᱟᱹᱥᱛᱤ ᱫᱤᱱ ᱵᱟᱵᱚ ᱠᱷᱮᱞ ᱫᱟᱲᱮᱭᱟᱜᱼᱟ᱾ ᱟᱫᱚ ᱚᱱᱟ ᱦᱤᱥᱟᱹᱵ ᱟᱫᱚ ᱱᱤᱛᱚᱜ ᱢᱟ ᱯᱷᱤᱴ ᱮᱱ ᱫᱚ ᱦᱟᱸᱜ᱾ ᱦᱳᱭ᱾ ᱴᱷᱤᱠ ᱜᱮᱭᱟ ᱦᱟᱸᱜ, ᱱᱤᱛᱚᱜ ᱱᱟᱦᱟᱜ ᱨᱟᱭᱥᱮᱱ ᱫᱚ ᱦᱟᱸᱜ ᱡᱟᱞᱣᱟ ᱱᱟᱦᱟᱜ ᱵᱚ ᱧᱮᱞ ᱫᱟᱲᱮᱭᱟᱜᱼᱟ ᱢᱮᱱᱛᱮ ᱱᱟᱦᱟᱜ ᱢᱚᱭᱫᱟᱱ ᱨᱮ᱾ ᱦᱳᱭ, ᱦᱳᱭ᱾ ᱴᱷᱤᱠ ᱜᱮᱭᱟ ᱛᱚᱵᱮ ᱨᱟᱭᱥᱮᱱ ᱫᱟ, ᱟᱨ ᱠᱷᱚᱵᱚᱨ ᱠᱚᱢᱟ ᱴᱷᱤᱠ ᱵᱟᱲᱟ ᱜᱮᱭᱟ, ᱚᱲᱟᱜ ᱠᱚᱨᱮ ᱱᱟᱯᱟᱭ ᱵᱟᱲᱟ ᱜᱮᱭᱟ? ᱦᱳᱭ, ᱱᱟᱯᱟᱭ ᱵᱟᱲᱟ᱾ ᱟᱪᱪᱷᱟ, ᱴᱷᱤᱠ ᱜᱮᱭᱟ ᱛᱚᱵᱮ᱾ ᱟᱨ ᱴᱟᱭᱤᱢ ᱛᱟᱵᱚᱱ ᱥᱟᱰᱮᱭᱮᱱᱟ ᱱᱟᱦᱟᱜ, ᱱᱤᱛᱚᱜ ᱫᱚ 6ᱴᱟ ᱛᱮᱵᱚᱱ, ᱯᱞᱮᱭᱟᱨ ᱠᱚᱦᱚᱸ ᱥᱟᱡᱟᱣ ᱥᱟᱯᱲᱟᱣ ᱛᱮ ᱟᱹᱰᱤ ᱞᱮᱴ ᱜᱚᱫ ᱮᱱᱟ ᱛᱟᱵᱚᱱ, ᱟᱹᱭᱩᱵ ᱩᱛᱟᱹᱨ ᱮᱱᱟ ᱱᱟᱦᱟᱜ᱾ ᱟᱨ ᱛᱮᱦᱮᱧ ᱢᱟ ᱞᱮᱴ ᱦᱚᱸ ᱠᱷᱮᱞ ᱢᱟ ᱞᱮᱴ ᱛᱮᱜᱮ ᱱᱟᱦᱟᱜ ᱠᱷᱮᱞ ᱮᱦᱚᱵ ᱞᱮᱱᱟ ᱪᱮ, ᱚᱱᱟ ᱛᱮᱜᱮ ᱥᱟᱡᱟᱣ ᱥᱟᱯᱲᱟᱣ ᱦᱚᱸ ᱟᱹᱰᱤ ᱞᱮᱴ ᱛᱮᱜᱮ ᱱᱟᱦᱟᱜ ᱠᱚ ᱦᱩᱭ ᱠᱮᱜᱼᱟ ᱯᱞᱮᱭᱟᱨ ᱠᱚ᱾ ᱟᱫᱚ ᱱᱮᱛᱮ ᱨᱮ ᱢᱮᱱᱟᱜᱼᱟ ᱱᱟᱦᱟᱜ ᱨᱚᱧᱡᱤᱛ ᱵᱚᱠᱚᱧ, ᱟᱨ ᱟᱹᱰᱤ ᱫᱤᱱ ᱯᱚᱨ ᱨᱚᱧᱡᱤᱛ ᱵᱚᱠᱚᱧ ᱥᱟᱞᱟᱜ ᱦᱚᱸ ᱧᱟᱯᱟᱢ ᱦᱩᱭᱩᱜ ᱠᱟᱱᱟ᱾ ᱪᱮᱫ ᱠᱚᱪᱚᱝ ᱟᱹᱲᱤᱥ ᱟᱠᱟᱱᱟ, ᱱᱮᱛᱟᱨ ᱢᱟ ᱵᱟᱭ ᱩᱭᱦᱟᱹᱨᱤᱧ ᱠᱟᱱᱟ, ᱥᱮᱫᱟᱭ ᱞᱮᱠᱟ ᱫᱩᱞᱟᱹᱲ ᱜᱮ ᱵᱟᱹᱪᱩᱜᱼᱟ᱾ ᱵᱟᱝ, ᱵᱟᱝ, ᱚᱱᱠᱟ ᱦᱩᱭ ᱜᱮ ᱵᱟᱭ ᱫᱟᱲᱮᱭᱟᱜᱼᱟ᱾ ᱤᱧ ᱪᱮᱛᱟᱱ ᱨᱮ ᱯᱩᱨᱟᱹ ᱨᱟᱹᱜᱤ ᱟᱹᱲᱤᱥ ᱟᱠᱟᱱᱟᱢ ᱯᱟᱪᱷᱮ? ᱟᱢ ᱟᱹᱰᱤ ᱵᱷᱤᱰᱤᱭᱳ ᱠᱚᱨᱮ ᱧᱮᱞ ᱢᱮ, ᱟᱹᱰᱤ ᱠᱚᱢᱡᱳᱨ ᱨᱮ ᱢᱮᱱᱟᱢᱟ᱾ ᱠᱚᱢᱡᱳᱨᱤ᱾ ᱪᱟᱸᱰᱮ ᱵᱮᱥ ᱵᱟᱲᱟ ᱠᱟᱛᱮ ᱦᱤᱡᱩᱜ ᱢᱮᱥᱮ᱾ ᱟᱫᱚ ᱠᱚᱢ ᱥᱮ ᱠᱚᱢ ᱦᱤᱨᱤ ᱵᱟᱲᱟ ᱨᱮᱦᱚᱸ ᱥᱮᱱᱚᱜ ᱢᱮ, ᱠᱷᱩᱵᱽᱨᱟᱹ ᱧᱚᱜ ᱠᱟᱹᱱᱟᱹᱧ, ᱦᱟᱯᱮᱧ ᱦᱤᱨᱤ ᱵᱟᱲᱟ ᱟᱹᱜᱩᱭᱟ᱾ ᱥᱚᱢᱚᱭ ᱜᱮ ᱵᱟᱭ ᱧᱟᱢᱚᱜ ᱠᱟᱱᱟ᱾ ᱥᱚᱢᱚᱭ ᱵᱟᱭ ᱧᱟᱢᱚᱜ, ᱯᱩᱨᱟᱹ ᱵᱤᱡᱤ ᱨᱮᱢ ᱛᱟᱦᱮᱱ ᱠᱟᱱᱟ᱾ ᱯᱩᱨᱟᱹ ᱵᱤᱡᱤ ᱨᱮ᱾ ᱟᱫᱚ ᱛᱮᱦᱮᱧ ᱢᱟ ᱱᱟᱦᱟᱜ ᱠᱮᱯᱴᱮᱱᱥᱤᱯ ᱢᱟ ᱨᱚᱧᱡᱤᱛ ᱵᱚᱠᱚᱧ ᱜᱮ ᱠᱚᱨᱟᱣ ᱟᱠᱟᱫ, ᱱᱚᱣᱟ ᱫᱷᱟᱣ ᱢᱟ ᱱᱟᱦᱟᱜ ᱨᱚᱧᱡᱤᱛ ᱵᱚᱠᱚᱧ ᱜᱮ ᱠᱮᱯᱴᱮᱱᱥᱤᱯ ᱮ ᱠᱚᱨᱟᱣ ᱢᱮᱱᱫᱚ ᱱᱟᱦᱟᱜ ᱴᱟᱴᱟ ᱢᱳᱴᱚᱨᱥ ᱴᱤᱢ ᱨᱮ᱾ ᱟᱫᱚ ᱛᱮᱦᱮᱧ ᱜᱳᱞ ᱠᱮᱜᱼᱟᱭ ᱦᱮᱴᱨᱤᱠ, ᱢᱮᱱᱫᱚ ᱱᱟᱦᱟᱜ ᱵᱟᱨᱭᱟ ᱯᱮᱱᱟᱞᱴᱤ ᱛᱮ ᱟᱨ ᱢᱤᱫᱴᱟᱜ ᱢᱟᱱᱮ ᱠᱷᱮᱞ ᱠᱮᱜᱼᱟᱭ ᱛᱮᱦᱮᱧ ᱨᱚᱧᱡᱤᱛ ᱵᱚᱠᱚᱧ᱾ ᱟᱫᱚ ᱠᱩᱥᱤ ᱵᱩᱡᱷᱟᱹᱣᱮᱱᱟ᱾ ᱟᱨ ᱛᱮᱦᱮᱧ ᱢᱮᱪ ᱨᱮ ᱠᱷᱮᱞ ᱠᱟᱛᱮᱫ ᱪᱮᱫ ᱞᱮᱠᱟ ᱟᱢ ᱢᱚᱱᱮ ᱨᱮ ᱠᱩᱥᱤᱢ ᱵᱩᱡᱷᱟᱹᱣ ᱠᱮᱜᱼᱟ? ᱟᱨ ᱠᱟᱹᱴᱤᱡ ᱞᱟᱹᱭ ᱧᱚᱜ ᱢᱮ, ᱮᱠᱥᱯᱤᱨᱤᱭᱮᱱᱥ ᱪᱮᱫ ᱞᱮᱠᱟᱢ ᱵᱩᱡᱷᱟᱹᱣ ᱠᱮᱜᱼᱟ ᱛᱮᱦᱮᱧᱟᱜ ᱢᱮᱪ ᱨᱮ? ᱠᱩᱥᱤ ᱢᱟ ᱟᱹᱰᱤ ᱨᱟᱹᱥᱠᱟᱹ ᱜᱮ, ᱦᱮᱴᱨᱤᱠ ᱜᱳᱞ ᱠᱟᱛᱮᱫ᱾ ᱟᱨ ᱦᱮᱴᱨᱤᱠ ᱜᱳᱞ ᱠᱟᱛᱮᱫ ᱚᱠᱚᱭ ᱵᱟᱭ ᱠᱩᱥᱤᱭᱟᱜᱼᱟ? ᱦᱳᱭ ᱛᱚ᱾ ᱠᱩᱥᱤ ᱢᱟ ᱵᱩᱡᱷᱟᱹᱣᱮᱱ ᱜᱮᱭᱟ, ᱟᱨ ᱫᱩᱠ ᱦᱚᱸ ᱵᱩᱡᱷᱟᱹᱣᱮᱱ, ᱪᱤᱠᱟᱹᱛᱮ ᱥᱟᱶᱛᱮ ᱟᱢ ᱵᱟᱢ ᱠᱷᱮᱞ ᱠᱟᱱᱟ ᱥᱮ᱾ ᱟᱨ ᱦᱳᱭ, ᱟᱫᱚ ᱤᱧ ᱢᱟ ᱱᱚᱜᱼᱚ ᱱᱚᱝᱠᱟ ᱫᱩᱠ ᱡᱟᱞᱟ ᱨᱮᱜᱮ ᱢᱤᱱᱟᱹᱧ ᱫᱚ᱾ ᱚᱱᱟᱜᱮ᱾ ᱦᱳᱭ, ᱫᱩᱠ ᱫᱚᱨᱭᱟ᱾ ᱫᱷᱟᱨᱟ ᱵᱮᱥᱚᱜ ᱢᱮ ᱟᱨ ᱱᱮᱠᱥᱴ ᱢᱮᱪ ᱨᱮ ᱵᱟᱱᱟ ᱦᱚᱲ ᱛᱮ ᱦᱳᱭ ᱛᱚ, ᱫᱩᱠ ᱫᱚᱨᱭᱟ ᱠᱷᱚᱱᱟᱜ ᱛᱤᱥᱤᱧ ᱚᱰᱚᱠᱚᱜᱼᱟ, ᱤᱱᱟᱹ ᱦᱤᱞᱳᱜ ᱩᱛᱟᱹᱨᱤᱧ ᱠᱷᱮᱞᱟ᱾ ᱟᱫᱚ ᱱᱤᱛᱚᱜ ᱱᱟᱦᱟᱜ ᱦᱚᱲᱢᱚ ᱯᱷᱤᱴ ᱮᱱᱟ, ᱟᱫᱚ ᱮᱱ ᱨᱮᱦᱚᱸ ᱠᱤᱪᱷᱤ ᱟᱨᱦᱚᱸ ᱯᱨᱮᱠᱴᱤᱥ ᱠᱟᱛᱮ ᱨᱤᱠᱚᱵᱷᱟᱨᱤ ᱵᱟᱠᱷᱨᱟ ᱴᱟᱭᱤᱢ ᱢᱟ ᱞᱟᱜᱟᱣ ᱧᱚᱜ ᱜᱮᱭᱟ᱾ ᱟᱫᱚ ᱯᱷᱤᱴ ᱠᱟᱛᱮ ᱱᱟᱦᱟᱜ ᱠᱷᱮᱞ ᱦᱩᱭᱩᱜᱼᱟ ᱵᱚᱠᱚᱧ᱾ ᱟᱫᱚ ᱱᱚᱜᱼᱚᱭ ᱱᱚᱝᱠᱟ ᱟᱢ ᱥᱟᱞᱟᱜ ᱢᱟᱱᱮ ᱠᱷᱮᱞ ᱵᱟᱞᱟᱝ ᱢᱤᱫ ᱫᱟᱲᱮᱭᱟᱜ ᱠᱟᱱᱟ, ᱚᱱᱟ ᱫᱩᱠ ᱵᱩᱡᱷᱟᱹᱜ ᱠᱟᱱᱟ, ᱟᱨ ᱪᱤᱠᱟᱹᱭᱟᱢ? ᱚᱱᱟ ᱜᱮᱛᱚ, ᱠᱷᱮᱞ ᱢᱤᱫ ᱠᱷᱟᱱ ᱟᱨᱦᱚᱸ ᱨᱟᱹᱥᱠᱟᱹ ᱵᱩᱡᱷᱟᱹᱜᱼᱟ᱾ ᱨᱟᱹᱥᱠᱟᱹ ᱵᱩᱡᱷᱟᱹᱜᱼᱟ, ᱦᱳᱭ ᱛᱚ᱾ ᱱᱮᱛᱟᱨ ᱢᱮᱱᱟᱜᱼᱟ ᱨᱟᱡᱩ ᱵᱚᱠᱚᱧ, ᱟᱨ ᱫᱩᱠᱤᱧ ᱵᱩᱡᱷᱟᱹᱣ ᱠᱮᱜᱼᱟ, ᱨᱟᱡᱩ ᱵᱚᱠᱚᱧ ᱠᱟᱹᱥᱤ ᱡᱤᱞ ᱵᱟᱭ ᱠᱷᱩᱣᱟᱹ ᱞᱤᱫᱤᱧᱟ, ᱟᱹᱰᱤ ᱫᱩᱠᱤᱧ ᱵᱩᱡᱷᱟᱹᱣ ᱠᱮᱜᱼᱟ᱾ ᱢᱚᱱᱮ ᱡᱤᱣᱤ ᱠᱚ ᱠᱷᱟᱹᱞᱤ ᱫᱩᱠ ᱜᱮ᱾ ᱰᱮᱢᱮᱡᱽ ᱟᱠᱟᱱ ᱛᱤᱧ ᱪᱮ? ᱚᱱᱟ ᱠᱷᱟᱹᱛᱤᱨ ᱤᱧᱟᱹᱜ ᱠᱟᱛᱷᱟᱢ ᱩᱭᱦᱟᱹᱨ ᱧᱚᱜ ᱠᱮᱫ ᱛᱮ ᱤᱱᱟᱹ ᱦᱤᱞᱳᱜ ᱠᱟᱹᱥᱤ ᱵᱟᱢ ᱜᱚᱡ ᱞᱮᱫᱮᱭᱟ᱾ ᱢᱟᱱᱮ ᱚᱱᱟ ᱵᱚᱫᱚᱞ ᱛᱮᱫᱚ ᱦᱟᱸᱜ ᱟᱨ ᱢᱤᱫ ᱫᱤᱱ ᱦᱟᱸᱜ ᱮᱢ ᱜᱚᱡᱟᱣᱟ ᱪᱮ? ᱟᱪᱪᱷᱟ, ᱴᱷᱤᱠ᱾ ᱯᱩᱨᱟᱹ ᱵᱮᱥ ᱞᱮᱱ ᱢᱮᱥᱮ᱾ ᱟᱪᱪᱷᱟ, ᱴᱷᱤᱠ ᱜᱮᱭᱟ᱾ ᱟᱪᱪᱷᱟ, ᱴᱷᱤᱠ ᱜᱮᱭᱟ ᱛᱟᱵᱚᱱ, ᱱᱚᱜᱼᱚᱭ ᱱᱚᱝᱠᱟ ᱟᱹᱭᱩᱵ ᱮᱱᱟ ᱟᱨ ᱱᱤᱛᱚᱜ ᱫᱚᱞᱮ ᱩᱴᱷᱟᱹᱣ ᱩᱛᱟᱹᱨᱚᱜᱼᱟ ᱟᱨ ᱟᱹᱰᱤ ᱧᱤᱫᱟᱹ ᱩᱛᱟᱹᱨ ᱱᱟᱦᱟᱜ ᱞᱮ ᱥᱮᱴᱮᱨᱚᱜᱼᱟ᱾ ᱟᱫᱚ ᱤᱧ ᱫᱚ ᱱᱟᱦᱟᱜ ᱤᱧ ᱵᱟᱥᱟᱜᱼᱟ ᱱᱟᱦᱟᱜ ᱴᱟᱴᱟ ᱵᱟᱡᱟᱨ, ᱚᱠᱟᱨᱤᱧ ᱵᱟᱥᱟᱜ ᱠᱟᱱᱟ ᱱᱟᱦᱟᱜ ᱵᱷᱤᱰᱤᱭᱳ ᱨᱮ ᱡᱚᱲᱟᱣ ᱛᱟᱦᱮᱱ ᱯᱮ, ᱞᱟᱹᱭ ᱟᱯᱮᱭᱟ᱾ ᱛᱚᱵᱮ ᱨᱟᱡᱩ ᱫᱟ, ᱨᱟᱡᱩ ᱫᱟ ᱜᱤᱧ ᱢᱮᱱ ᱯᱟᱹᱨᱠᱟᱹᱣ ᱠᱟᱱᱟ ᱤᱧ ᱦᱚᱸ᱾ ᱟᱫᱚ ᱨᱟᱡᱩ ᱵᱚᱠᱚᱧ᱾ ᱛᱚ ᱴᱷᱤᱠ ᱜᱮᱭᱟ, ᱛᱚᱵᱮ ᱫᱮᱞᱟ ᱛᱮᱦᱮᱧᱟᱜ ᱟᱠᱷᱲᱟ ᱫᱚ ᱱᱚᱰᱮ ᱜᱮ ᱢᱩᱪᱟᱹᱫ ᱠᱟᱜ ᱪᱮ ᱪᱮᱫ ᱞᱮᱠᱟ? ᱚᱱᱛᱮ ᱨᱮᱦᱚᱸ ᱛᱤᱸᱜᱩᱱᱟ᱾ ᱟᱨ ᱛᱮᱦᱮᱧ ᱫᱚ ᱢᱤᱫ ᱫᱷᱟᱣ ᱛᱮ ᱵᱟᱹᱵᱤᱱ ᱦᱮᱡ ᱞᱮᱱᱟ ᱨᱚᱧᱡᱤᱛ ᱵᱚᱠᱚᱧ ᱥᱟᱞᱟᱜ? ᱛᱮᱦᱮᱧ ᱰᱨᱟᱭᱵᱷᱟᱨ ᱚᱱᱛᱮ ᱟᱹᱜᱩᱭᱟ ᱜᱟᱹᱰᱤ ᱪᱟᱹᱞᱩ, ᱞᱟᱸᱜᱟᱜ ᱫᱚ ᱩᱱᱟᱹᱜ ᱡᱷᱟᱹᱞᱤᱧ ᱪᱟᱞᱟᱣ᱾ ᱟᱪᱪᱷᱟ, ᱟᱪᱪᱷᱟ᱾ ᱪᱟᱞᱟᱣ ᱪᱟᱞᱟᱣ ᱛᱮ ᱞᱟᱸᱜᱟ ᱵᱩᱡᱷᱟᱹᱜᱼᱟ᱾ ᱦᱮᱸ, ᱦᱮᱸ᱾ ᱟᱪᱪᱷᱟ, ᱴᱷᱤᱠ ᱜᱮᱭᱟ, ᱛᱚᱵᱮ ᱫᱮᱞᱟ ᱵᱚᱱ᱾ The next day. ᱟᱨ ᱛᱟᱵᱚᱱ ᱛᱮᱦᱮᱧ ᱫᱚ ᱱᱚᱣᱟ ᱵᱩᱫᱷᱵᱟᱨ ᱠᱟᱱᱟ, ᱢᱮᱱᱫᱚ ᱱᱟᱦᱟᱜ 20 ᱛᱟᱹᱨᱤᱠᱷ᱾ ᱟᱨ ᱦᱚᱞᱟ ᱢᱟ ᱞᱤᱜᱽ ᱢᱮᱪ ᱪᱟᱵᱟ ᱠᱟᱛᱮ ᱛᱟᱵᱚᱱ ᱜᱳᱵᱤᱱᱫᱯᱩᱨ ᱨᱮ ᱱᱟᱦᱟᱜ ᱤᱧ ᱛᱟᱦᱮᱸᱭᱮᱱᱟ᱾ ᱛᱮᱦᱮᱧ ᱤᱧ ᱦᱮᱡ ᱮᱱᱟ ᱴᱟᱴᱟ ᱵᱟᱡᱟᱨ ᱠᱷᱚᱱᱟᱜ ᱚᱲᱟᱜ ᱛᱮᱫᱚ᱾ ᱟᱨ ᱱᱤᱛᱚᱜ ᱫᱚ ᱱᱟᱦᱟᱜ ᱴᱟᱭᱤᱢ ᱥᱟᱰᱮ ᱠᱟᱱᱟ 9 ᱵᱟᱡᱮ᱾ ᱧᱤᱫᱟᱹ ᱠᱟᱱᱟ ᱛᱟᱵᱚᱱ, ᱫᱟᱠᱟ ᱠᱚ ᱡᱚᱢ ᱵᱟᱲᱟ ᱠᱟᱛᱮ ᱡᱟᱹᱯᱤᱫ ᱜᱮ ᱱᱟᱦᱟᱜ ᱵᱟᱹᱠᱤ ᱦᱩᱭᱩᱜ ᱠᱟᱱᱟ᱾ ᱢᱚᱥᱟᱨᱤ ᱠᱚ ᱴᱟᱱᱟᱣ ᱵᱟᱲᱟ ᱦᱩᱭ ᱟᱠᱟᱱᱟ, ᱟᱭᱳ ᱜᱮ ᱱᱟᱦᱟᱜ ᱴᱟᱱᱟᱣ ᱤᱫᱤᱧᱟ᱾ ᱟᱨ ᱱᱚᱣᱟ ᱵᱟᱨᱥᱤᱧ ᱢᱟ ᱥᱤᱠᱲᱤᱡ ᱠᱚ ᱠᱚᱰᱨᱟ ᱠᱚ ᱜᱮᱨ ᱠᱟᱱᱟ ᱛᱟᱵᱚᱱ, ᱮᱱᱠᱷᱟᱱ ᱥᱤᱠᱲᱤᱡ ᱵᱟᱝ ᱴᱟᱱᱟᱣ ᱠᱟᱛᱮ ᱮᱢ ᱜᱤᱛᱤᱡ ᱠᱷᱟᱱ ᱟᱨᱦᱚᱸ ᱢᱮᱞᱮᱨᱤᱭᱟ, ᱴᱟᱭᱯᱷᱚᱭᱮᱰ ᱪᱮ ᱰᱮᱝᱜᱩ ᱠᱚ ᱟᱹᱰᱤ ᱰᱷᱮᱨ ᱧᱟᱧᱟᱢ ᱠᱟᱱᱟ᱾ ᱚᱱᱟ ᱦᱤᱥᱟᱹᱵ ᱛᱮ ᱱᱟᱦᱟᱜ ᱯᱩᱨᱟᱹ ᱢᱮᱞᱮᱨᱤᱭᱟ ᱠᱚ, ᱯᱩᱨᱟᱹ ᱢᱮᱞᱮᱨᱤᱭᱟᱧ ᱢᱮᱱᱮᱫᱼᱟ, ᱢᱚᱥᱟᱨᱤ ᱠᱚ ᱴᱟᱱᱟᱣ ᱠᱟᱛᱮ ᱯᱩᱨᱟᱹ ᱥᱮᱯᱴᱤ ᱨᱮᱜᱮ ᱜᱤᱛᱤᱡ ᱦᱩᱭᱩᱜ ᱠᱟᱱᱟ ᱛᱟᱵᱚᱱ᱾ ᱟᱫᱚ ᱚᱱᱮ ᱚᱱᱠᱟ ᱦᱚᱞᱟᱱᱟᱜ ᱞᱤᱜᱽ ᱢᱮᱪ ᱢᱟ ᱱᱟᱦᱟᱜ ᱥᱯᱳᱨᱴᱤᱝ ᱠᱞᱟᱵᱽ ᱡᱟᱢᱥᱮᱫᱽᱯᱩᱨ ᱥᱟᱞᱟᱜ ᱛᱟᱦᱮᱸ ᱞᱮᱱᱟ, ᱟᱨ 3ᱴᱤ ᱜᱳᱞ ᱛᱮ ᱱᱟᱦᱟᱜ ᱫᱟᱲᱮ ᱦᱩᱭᱱᱟ ᱛᱟᱵᱚᱱ᱾ ᱟᱫᱚ ᱤᱧ ᱢᱟ ᱚᱱᱮ ᱚᱱᱠᱟ ᱦᱚᱲᱢᱚ ᱴᱷᱤᱠ ᱵᱟᱝ ᱛᱮ ᱱᱟᱦᱟᱜ ᱵᱟᱹᱧ ᱠᱷᱮᱞ ᱫᱟᱲᱮᱭᱟᱜ ᱠᱟᱱᱟ᱾ ᱟᱫᱚ ᱟᱹᱰᱤ ᱞᱚᱜᱚᱱ ᱜᱮ ᱱᱟᱦᱟᱜ ᱨᱤᱠᱚᱵᱷᱟᱨᱤ ᱠᱟᱛᱮ ᱱᱟᱦᱟᱜ ᱱᱤᱛᱚᱜ ᱞᱤᱜᱽ ᱢᱮᱪ ᱠᱚ ᱠᱷᱮᱞ ᱦᱩᱭᱩᱜᱼᱟ, ᱴᱩᱨᱱᱟᱢᱮᱱᱴ ᱠᱚ ᱱᱟᱦᱟᱜ ᱠᱷᱮᱞ ᱦᱩᱭᱩᱜᱼᱟ᱾ ᱟᱫᱚ ᱫᱩᱠ ᱵᱩᱡᱷᱟᱹᱜ ᱠᱟᱱᱟ, ᱟᱹᱰᱤ ᱰᱷᱮᱨ ᱞᱤᱜᱽ ᱢᱮᱪ ᱠᱚᱦᱚᱸ, ᱴᱩᱨᱱᱟᱢᱮᱱᱴ ᱠᱚ ᱠᱷᱮᱞ ᱠᱚᱦᱚᱸ ᱵᱚᱦᱩᱛ ᱢᱤᱥᱚᱜ ᱠᱟᱱᱟ, ᱫᱩᱠ ᱵᱩᱡᱷᱟᱹᱜ ᱠᱟᱱᱟ ᱛᱟᱵᱚᱱ᱾ ᱟᱨᱮᱢ ᱪᱤᱠᱟᱹᱭᱟ, ᱴᱟᱴᱠᱟ ᱜᱮ ᱦᱚᱲᱢᱚ ᱱᱚᱜᱼᱚᱭ ᱱᱚᱝᱠᱟ ᱠᱷᱟᱨᱟᱯᱚᱜ ᱠᱷᱟᱱ ᱟᱨ ᱱᱤᱡᱮ ᱫᱚ ᱦᱚᱸ ᱪᱮᱫ ᱮᱢ ᱪᱤᱠᱟᱹ ᱫᱟᱲᱮᱭᱟᱜᱼᱟ? ᱟᱨ ᱱᱤᱡᱮ ᱛᱮᱜᱮ ᱡᱚᱛᱚᱢ ᱪᱤᱠᱟᱹᱭ ᱠᱷᱟᱱ ᱢᱟ ᱦᱚᱲᱢᱚ ᱠᱚᱦᱚᱸ ᱵᱟᱹᱧ ᱠᱷᱟᱨᱟᱯ ᱦᱚᱪᱚᱣᱟᱜᱼᱟ᱾ ᱟᱫᱚ ᱚᱱᱮ ᱚᱱᱠᱟ ᱦᱚᱲᱢᱚ ᱠᱷᱟᱨᱟᱯ ᱩᱛᱟᱹᱨᱚᱜ ᱠᱟᱱᱟ, ᱫᱩᱠ ᱵᱩᱡᱷᱟᱹᱜ ᱠᱟᱱᱟ ᱛᱟᱵᱚᱱ᱾ ᱟᱨ ᱵᱚᱦᱩᱛ ᱜᱟᱱ ᱢᱮᱪ ᱠᱚᱦᱚᱸ, ᱵᱚᱦᱩᱛ ᱠᱟᱹᱢᱤ ᱠᱚᱦᱚᱸ, ᱢᱮᱪ ᱠᱚᱦᱚᱸ ᱟᱹᱰᱤ ᱰᱷᱮᱨ ᱚᱱᱠᱟ ᱜᱮ ᱢᱤᱥᱚᱜ ᱠᱟᱱᱟ, ᱟᱹᱰᱤ ᱫᱩᱠ ᱵᱩᱡᱷᱟᱹᱜ ᱠᱟᱱᱟ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮ ᱞᱚᱜᱚᱱ ᱫᱷᱟᱨᱟ ᱵᱚᱱ ᱢᱩᱪᱟᱹᱫ ᱠᱟᱜᱼᱟ᱾ ᱟᱨᱚ ᱱᱮᱠᱥᱴ ᱵᱷᱤᱰᱤᱭᱳ ᱨᱮ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱱᱟᱜ ᱤᱧ ᱦᱤᱡᱩᱜᱼᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ ᱢᱩᱪᱟᱹᱫ ᱨᱮ ᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾